ᱦᱟᱨᱮ ᱦᱟᱨᱮ ᱤᱧ ᱦᱚᱸᱛᱚ ᱢᱟᱞᱟ ᱯᱚᱛᱟᱢ ᱟᱵᱮᱱ ᱨᱟᱜ ᱟᱸᱡᱚᱢ ᱛᱮ ᱡᱤᱣᱤ ᱨᱟᱹᱜᱩᱛᱤᱧ ᱯᱚᱛᱟᱢ ᱢᱮᱫᱟ ᱡᱚᱨᱚ, ᱢᱮᱫᱟ ᱡᱚᱨᱚ ᱛᱤᱧ ᱯᱚᱛᱟᱢ ᱡᱤᱣᱤ ᱨᱟᱹᱜᱩᱛᱤᱧ᱾ ᱡᱚᱦᱟᱨ ᱜᱮ ᱜᱟᱛᱮ ᱠᱚ, ᱤᱧ ᱫᱚ ᱠᱨᱤᱥᱱᱟ ᱢᱩᱨᱢᱩ᱾ ᱟᱨ ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱠᱮᱥᱤᱭᱳ SA41 model ᱨᱮ, ᱴᱷᱤᱠ ᱜᱮᱭᱟ, ᱫᱟᱸᱥᱟᱭ ᱥᱮᱨᱮᱧ ᱵᱟᱱᱟᱢ ᱪᱮᱫ ᱦᱚᱪᱚ ᱵᱚᱱ ᱞᱟᱹᱜᱤᱫ ᱤᱧ ᱱᱚᱜᱼᱚᱭ ᱵᱟᱡᱟᱣ ᱠᱟᱛᱮ ᱧᱮᱞ ᱦᱚᱪᱚ ᱠᱮᱫ ᱵᱚᱱ ᱥᱮ ᱛᱷᱚᱲᱟ ᱜᱩᱱᱜᱩᱱᱟᱹᱣ ᱧᱚᱜ ᱠᱟᱛᱮ ᱧᱮᱞ ᱦᱚᱪᱚ ᱠᱮᱫ ᱵᱚᱱᱟᱹᱧ, ᱴᱷᱤᱠ ᱜᱮᱭᱟ᱾ ᱱᱤᱭᱟᱹ ᱥᱮᱨᱮᱧ ᱜᱮ ᱞᱟᱦᱟ ᱞᱟᱦᱟ ᱧᱚᱜ ᱨᱤᱠᱩᱭᱮᱥᱴ ᱦᱤᱡᱩᱜ ᱠᱟᱱ ᱛᱟᱦᱮᱱᱚᱜᱼᱟ, ᱴᱷᱤᱠ ᱜᱮᱭᱟ᱾ ᱟᱫᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱫᱟᱸᱥᱟᱭ ᱥᱮᱨᱮᱧ ᱜᱮ ᱵᱟᱱᱟᱢ ᱪᱮᱫ ᱦᱚᱪᱚ ᱵᱚᱱᱟᱹᱧ, ᱴᱷᱤᱠ ᱜᱮᱭᱟ᱾ ᱧᱮᱞ ᱯᱮ ᱱᱟᱦᱟᱜ, ᱠᱚᱴᱟᱵ ᱠᱟᱛᱮ ᱧᱮᱞ ᱦᱚᱪᱚᱭᱮᱫ ᱵᱚᱱᱟ ᱢᱤᱫ ᱠᱟᱹᱴᱩᱵ ᱛᱮ ᱦᱚᱨ ᱨᱮ, ᱴᱷᱤᱠ ᱜᱮᱭᱟ᱾ ᱱᱚᱜᱼᱚᱭ ᱤᱧ ᱱᱟᱢᱵᱟᱨ ᱠᱟᱣᱫᱟ 2 2 5, ᱱᱚᱣᱟ ᱫᱚ ᱦᱚᱨ ᱨᱮ, ᱴᱷᱤᱠ ᱜᱮᱭᱟ᱾ ᱱᱚᱣᱟ ᱫᱚ ᱡᱟᱹᱱᱩᱢ 5 5 4, ᱴᱷᱤᱠ ᱜᱮᱭᱟ᱾ ᱱᱚᱣᱟ ᱫᱚ ᱰᱟᱹᱨ ᱨᱮ, ᱴᱷᱤᱠ ᱜᱮᱭᱟ, 4 5 5 ᱰᱟᱹᱨ ᱨᱮ, ᱴᱷᱤᱠ ᱜᱮᱭᱟ᱾ ᱤᱱᱟᱹ ᱠᱟᱛᱮ ᱱᱤᱭᱟᱹ ᱫᱚ ᱯᱚᱛᱟᱢ 4 4 3, ᱴᱷᱤᱠ ᱜᱮᱭᱟ᱾ ᱧᱮᱞ ᱯᱮ, ᱱᱚᱰᱮ ᱫᱷᱟᱹᱨᱤᱡ ᱞᱟᱹᱭ ᱟᱵᱚᱱᱟ, ᱴᱷᱤᱠ ᱜᱮᱭᱟ᱾ ᱤᱱᱟᱹ ᱠᱟᱛᱮ ᱧᱮᱞ ᱯᱮ, 2 2 3 4, ᱠᱩᱠᱩ ᱰᱩᱵᱩᱨ, ᱱᱤᱭᱟᱹ ᱫᱚ ᱫᱚ, ᱴᱷᱤᱠ ᱜᱮᱭᱟ᱾ 4 3, ᱱᱤᱭᱟᱹ ᱨᱮᱫᱚ ᱫᱚ, ᱱᱤᱭᱟᱹ ᱫᱚ ᱯᱚᱛᱟᱢ, ᱱᱚᱜᱼᱚᱭ ᱚᱛᱟ ᱠᱮ ᱱᱤᱛ, ᱴᱷᱤᱠ ᱜᱮᱭᱟ᱾ ᱧᱮᱞ ᱯᱮ, 4 3 3 2, ᱴᱷᱤᱠ ᱜᱮᱭᱟ᱾ ᱤᱱᱟᱹ ᱠᱟᱛᱮ ᱫᱚ ᱟᱞᱚ ᱵᱮᱱ ᱨᱟᱜᱟ, ᱧᱮᱞ ᱯᱮ, 2 2 3 2, ᱤᱱᱟᱹ ᱠᱟᱛᱮ ᱟᱵᱟᱨ 2 2 1, ᱴᱷᱤᱠ ᱜᱮᱭᱟ, ᱱᱤᱝᱠᱟ ᱯᱟᱲᱟᱜ ᱠᱟᱱᱟ, ᱴᱷᱤᱠ ᱜᱮᱭᱟ᱾ ᱟᱵᱟᱨ ᱱᱚᱰᱮ ᱦᱮᱡ ᱮᱱᱟ, ᱟᱵᱟᱨ ᱱᱚᱰᱮ ᱠᱷᱚᱱᱟᱜ ᱜᱮ ᱵᱟᱡᱟᱜᱼᱟ, ᱧᱮᱞ ᱯᱮ, ᱠᱩᱠᱩ ᱰᱩᱵᱩᱨ ᱫᱚ, ᱧᱮᱞ ᱯᱮ, 1 2 3 4, ᱟᱵᱟᱨ 4 ᱠᱷᱚᱱᱟᱜ 3, ᱴᱷᱤᱠ ᱜᱮᱭᱟ᱾ ᱠᱩᱠᱩ ᱰᱩᱵᱩᱨ ᱫᱚ ᱯᱚᱛᱟᱢ, ᱮᱱᱟᱱᱤᱧ ᱞᱟᱹᱭ ᱵᱚᱱ ᱛᱟᱦᱮᱱ ᱞᱮᱠᱟᱜᱮ 4 3 3 2᱾ ᱱᱤᱭᱟᱹ ᱦᱚᱸᱧ ᱞᱟᱹᱭ ᱠᱟᱜ ᱵᱚᱱ ᱜᱮᱭᱟ, ᱧᱮᱞ ᱯᱮ, 2 2 3 2, 2 2 1, ᱴᱷᱤᱠ ᱜᱮᱭᱟ᱾ ᱤᱱᱟᱹ ᱠᱟᱛᱮ ᱟᱵᱟᱨ ᱱᱚᱸᱰᱮ ᱠᱷᱚᱡ ᱜᱮ ᱵᱟᱡᱟᱜᱼᱟ᱾ ᱢᱩᱪᱟᱹᱫ ᱨᱮᱫᱚ ᱱᱟᱦᱟᱜ ᱱᱚᱸᱰᱮ ᱟᱴᱠᱟᱜᱼᱟ, ᱴᱷᱤᱠ ᱜᱮᱭᱟ, ᱦᱚᱸᱜᱼᱚ ᱱᱚᱝᱠᱟ ᱧᱮᱞ ᱯᱮ᱾ ᱱᱚᱸᱰᱮ ᱟᱴᱠᱟᱣᱱᱟ, ᱤᱱᱟᱹ ᱠᱟᱛᱮ ᱧᱮᱞ ᱯᱮ, ᱱᱚᱰᱮ ᱦᱟᱸᱜ ᱦᱩᱭᱩᱜ ᱠᱟᱱ ᱛᱟᱵᱚᱱᱟ 2 2 3, ᱟᱵᱟᱨ 2 ᱨᱮ ᱦᱮᱡ ᱠᱟᱛᱮ ᱟᱵᱟᱨ 3 ᱨᱮ ᱪᱟᱞᱟᱜ ᱠᱟᱱᱟ, ᱟᱵᱟᱨ 2 ᱨᱮᱜᱮ ᱦᱤᱡᱩᱜ ᱠᱟᱱᱟ᱾ ᱱᱤᱝᱠᱟ ᱵᱟᱡᱟᱜ ᱠᱟᱱᱟ, ᱴᱷᱤᱠ ᱜᱮᱭᱟ᱾ ᱡᱟᱹᱱᱤᱡ ᱵᱚᱱ ᱵᱩᱡᱷᱟᱹᱣ ᱠᱮᱫᱟ᱾ ᱧᱮᱞ ᱯᱮ ᱱᱟᱦᱟᱜ, ᱱᱚᱣᱟ ᱢᱤᱫ ᱞᱟᱭᱤᱱ ᱯᱩᱨᱟᱹᱧ ᱞᱟᱹᱭ ᱟᱵᱚᱱ ᱠᱟᱱᱟ᱾ ᱴᱷᱤᱠ ᱜᱮᱭᱟ, ᱤᱱᱟᱹ ᱠᱟᱛᱮ ᱱᱚᱰᱮ ᱠᱷᱚᱱᱟᱜ ᱦᱟᱨᱮ ᱦᱟᱨᱮ ᱤᱧ ᱦᱚᱸ ᱛᱚ ᱢᱟᱞᱟ ᱯᱚᱛᱟᱢ ᱟᱵᱮᱱ ᱨᱟᱜ ᱟᱸᱡᱚᱢ ᱛᱮ ᱡᱤᱣᱤ ᱨᱟᱹᱜᱩ ᱛᱤᱧ ᱯᱚᱛᱟᱢ ᱢᱮᱫᱟ ᱡᱚᱨᱚ, ᱢᱮᱫᱟ ᱡᱚᱨᱚ ᱛᱤᱧ ᱯᱚᱛᱟᱢ ᱡᱤᱣᱤ ᱨᱟᱹᱜᱩ ᱛᱤᱧ᱾ ᱴᱷᱤᱠ ᱜᱮᱭᱟ, ᱱᱤᱛᱚᱜ ᱫᱚ ᱤᱱᱟᱹ ᱥᱮᱨᱮᱧ ᱞᱟᱭᱤᱱ ᱵᱚᱱ ᱧᱮᱞᱟ, ᱧᱮᱞ ᱯᱮ᱾ 3 2 2 1 ᱱᱤᱝᱠᱟ ᱯᱟᱲᱟᱜ ᱠᱟᱱᱟ, ᱴᱷᱤᱠ ᱜᱮᱭᱟ᱾ ᱦᱟᱨᱮ ᱦᱟᱨᱮ, ᱤᱱᱟᱹ ᱠᱟᱛᱮ ᱤᱧ ᱦᱚᱸᱛᱚ, ᱧᱮᱞ ᱯᱮ, 1 2 3, 3 3 2, ᱤᱧ ᱦᱚᱸᱛᱚ, ᱴᱷᱤᱠ ᱜᱮᱭᱟ᱾ ᱱᱤᱭᱟᱹ ᱫᱚ ᱢᱟᱞᱟ ᱯᱚᱛᱟᱢ, ᱴᱷᱤᱠ ᱜᱮᱭᱟ᱾ 2 3 2 2 1, ᱱᱚᱜᱼᱚ ᱱᱚᱝᱠᱟ, ᱱᱤᱝᱠᱟ᱾ ᱤᱱᱟᱹ ᱠᱟᱛᱮ ᱟᱵᱮᱱ ᱨᱟᱜ, ᱱᱚᱜᱼᱚᱭ ᱱᱤᱛᱚᱜ ᱤᱧ ᱛᱟᱠᱮᱫ, ᱴᱷᱤᱠ ᱜᱮᱭᱟ᱾ 1 2 3, 3 3 2, ᱮᱱᱟᱱ ᱯᱨᱚᱛᱷᱚᱢᱟᱜ ᱞᱮᱠᱟ ᱜᱮ, ᱴᱷᱤᱠ ᱜᱮᱭᱟ᱾ ᱟᱵᱮᱱ ᱨᱟᱜ ᱟᱸᱡᱚᱢ ᱛᱮ, ᱱᱚᱰᱮ ᱞᱤᱧ ᱛᱷᱤᱨ ᱛᱟᱦᱮᱱ ᱠᱟᱱᱟ ᱢᱤᱫ ᱜᱷᱟᱹᱲᱤᱡ, ᱴᱷᱤᱠ ᱜᱮᱭᱟ᱾ ᱤᱱᱟᱹ ᱠᱟᱛᱮ ᱦᱟᱸᱜ 3 2 2 1, ᱴᱷᱤᱠ ᱜᱮᱭᱟ, ᱱᱤᱝᱠᱟ᱾ ᱤᱱᱟᱹ ᱠᱟᱛᱮ ᱢᱮᱫ ᱫᱟᱜ ᱡᱚᱨᱚᱜ ᱛᱤᱧ, ᱢᱮᱫ ᱫᱟᱜ ᱡᱚᱨᱚᱜ ᱛᱤᱧ, ᱵᱟᱹᱧ ᱞᱟᱹᱭᱮᱫ ᱵᱚᱱ ᱛᱟᱦᱮᱱᱟ, ᱠᱩᱠᱩ ᱰᱩᱵᱩᱨ ᱫᱚ ᱯᱚᱛᱟᱢ ᱟᱞᱚᱵᱮᱱ ᱨᱟᱜᱟ, ᱚᱱᱟ ᱞᱮᱠᱟ ᱜᱮ ᱱᱚᱰᱮ ᱦᱚᱸ ᱵᱟᱡᱟᱜᱼᱟ, ᱧᱮᱞ ᱯᱮ᱾ ᱢᱮᱫ ᱫᱟᱜ ᱡᱚᱨᱚᱜ ᱛᱤᱧ ᱯᱚᱛᱟᱢ ᱡᱤᱣᱤ ᱨᱟᱜᱚᱜ, ᱡᱤᱣᱤ ᱨᱟᱜᱚᱜ ᱛᱤᱧ ᱯᱚᱛᱟᱢ ᱢᱮᱫ ᱫᱟᱜ ᱡᱚᱨᱚᱜ ᱛᱤᱧ᱾ ᱴᱷᱤᱠ ᱜᱮᱭᱟ, ᱡᱟᱹᱱᱤᱡ ᱵᱚᱱ ᱵᱩᱡᱷᱟᱹᱣ ᱠᱮᱫᱟ᱾ ᱟᱨ ᱵᱷᱤᱰᱤᱭᱳ ᱯᱮ ᱠᱩᱥᱤᱭᱟᱫᱟ ᱠᱷᱟᱡ ᱞᱟᱭᱤᱠ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱥᱮᱭᱟᱨ ᱯᱮ, ᱟᱨ ᱥᱟᱵᱥᱠᱨᱟᱭᱤᱵ ᱯᱮ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ᱾ ᱱᱤᱭᱟᱹ ᱠᱚ ᱢᱮᱱ ᱠᱟᱛᱮ ᱜᱮ ᱢᱟ ᱮᱱᱠᱷᱟᱱ ᱛᱮᱦᱮᱧ ᱫᱚ ᱡᱚᱦᱟᱨ᱾